ᱫᱚ ᱴᱟᱴᱟ ᱵᱟᱡᱟᱨ ᱛᱚᱯᱟᱨ ᱥᱟᱫᱚᱢ ᱨᱮᱜᱮ ᱞᱮ ᱴᱷᱤᱠᱟᱹ ᱠᱟᱜ ᱢᱮ᱾ ᱦᱳᱭ ᱛᱟᱵᱚᱱ, ᱱᱩᱭ ᱫᱚ ᱴᱟᱴᱟ ᱵᱟᱡᱟᱨ ᱛᱚᱯᱟᱨ ᱥᱟᱫᱚᱢ ᱨᱤᱱᱤᱡ ᱦᱤᱨᱳ ᱫᱟᱫᱟ ᱠᱟᱱᱟᱭ ᱱᱟᱦᱟᱜ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱟᱹᱞᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱡᱚᱛᱚ ᱦᱚᱲ ᱱᱟᱯᱟᱭ ᱨᱮᱜᱮ ᱢᱮᱱᱟᱜ ᱞᱮᱭᱟ᱾ ᱵᱟᱹᱵᱩ, ᱟᱢ ᱫᱚ ᱱᱟᱯᱟᱭ ᱜᱮᱛᱚ? ᱤᱱᱠᱟᱹ ᱴᱷᱤᱠ ᱧᱚᱜ ᱟᱠᱟᱱᱟᱭ ᱰᱟᱴᱟ ᱦᱟᱹᱥᱩ ᱠᱷᱚᱱ᱾ ᱟᱨ ᱢᱮᱱᱟᱜ ᱫᱚ ᱢᱮᱱᱟᱜ ᱜᱮᱭᱟ ᱰᱟᱴᱟ ᱦᱟᱹᱥᱩ, ᱮᱱᱛᱮ ᱨᱮᱦᱚᱸ ᱱᱟᱥᱮᱱᱟᱜ ᱠᱚᱢ ᱧᱚᱜ ᱟᱠᱟᱱ ᱛᱟᱭᱟ ᱢᱮᱰᱤᱥᱤᱱ ᱠᱚ ᱡᱚᱢ ᱵᱟᱲᱟ ᱟᱱᱛᱮ᱾ ᱟᱨ ᱱᱤᱛᱚᱝ ᱫᱚ ᱚᱰᱚᱠ ᱟᱠᱟᱱᱟᱞᱤᱧ ᱱᱚᱜᱼᱚᱭ ᱫᱟᱜ ᱵᱚᱛᱚᱞ ᱠᱚ ᱥᱟᱵ ᱟᱛᱮᱱ, ᱵᱚᱦᱚᱜ ᱨᱮ ᱴᱩᱯᱨᱤ ᱟᱛᱮᱱ, ᱜᱟᱢᱪᱷᱟ ᱛᱮ ᱴᱩᱴᱩᱨᱤ ᱟᱛᱮᱱ᱾ ᱦᱟᱱᱮ ᱚᱲᱟᱜ ᱠᱚᱫᱚᱞᱤᱧ ᱵᱟᱹᱜᱤ ᱦᱚᱴᱚ ᱟᱫᱟ᱾ ᱟᱨ ᱵᱟᱹᱫᱽ ᱥᱮᱫ ᱞᱤᱧ ᱪᱟᱞᱟᱣ ᱧᱚᱜᱚᱜ ᱠᱟᱱᱟ᱾ ᱥᱤᱛᱩᱝ ᱫᱚ ᱥᱤᱛᱩᱝ ᱠᱟᱱ ᱜᱮᱭᱟ᱾ ᱟᱫᱚ ᱵᱟᱹᱵᱩ ᱟᱡ ᱵᱟᱵᱟ ᱥᱤᱭᱳᱜ ᱠᱟᱱᱟᱭ ᱥᱮ, ᱟᱫᱚᱞᱤᱧ ᱧᱮᱞ ᱟᱹᱜᱩᱭ ᱞᱟᱹᱜᱤᱫᱚᱜ᱾ ᱟᱞᱮᱭᱟᱜ ᱵᱟᱹᱫᱽ ᱫᱚ ᱵᱟᱝᱟ, ᱡᱟᱦᱟᱸ ᱴᱷᱤᱠᱟᱹ ᱵᱟᱹᱫᱽ ᱞᱮ ᱪᱟᱥᱟ, ᱚᱱᱟ ᱵᱟᱹᱫᱽ ᱜᱮ ᱥᱤᱭᱳᱜ ᱠᱟᱱᱟᱭ᱾ ᱟᱫᱚ ᱵᱟᱵᱟ ᱪᱟᱞᱟᱣ ᱟᱠᱟᱱᱟᱭ ᱟᱨ ᱵᱟᱹᱵᱩ ᱟᱡ ᱵᱟᱵᱟᱭ ᱪᱟᱞᱟᱣ ᱟᱠᱟᱱᱟ, ᱟᱨ ᱟᱹᱞᱤᱧ ᱫᱚ ᱛᱟᱭᱚᱢ ᱛᱟᱭᱚᱢ ᱛᱮ ᱧᱮᱧᱮᱞ᱾ ᱫᱟᱠᱟ ᱠᱚᱫᱚ ᱡᱚᱢ ᱟᱠᱟᱫᱼᱟᱭ, ᱚᱱᱟᱛᱮ ᱫᱟᱠᱟ ᱠᱚᱫᱚ ᱵᱟᱹᱞᱤᱧ ᱤᱫᱤ ᱛᱚᱨᱟᱭ ᱠᱟᱱᱟ᱾ ᱦᱮᱸ ᱪᱮ ᱫᱷᱟᱱᱟ? ᱪᱚᱞᱚ ᱴᱷᱤᱠ ᱜᱮᱭᱟ, ᱪᱟᱞᱟᱣ ᱞᱮᱱ ᱜᱮ ᱵᱚ ᱵᱟᱹᱫᱽ ᱛᱮ᱾ ᱱᱚᱛᱮ ᱛᱟᱵᱚ ᱥᱚᱨᱜᱚᱲᱟ ᱪᱟᱞᱟᱜ ᱨᱳᱰ ᱠᱟᱱᱟ ᱱᱟᱦᱟᱜ᱾ ᱱᱚᱣᱟ ᱠᱚᱨᱮ ᱟᱞᱮ ᱥᱮᱱ ᱫᱚ ᱥᱤ ᱵᱟᱲᱟ ᱦᱩᱭ ᱟᱠᱟᱫᱼᱟ ᱠᱚ ᱟᱹᱰᱤ ᱜᱟᱱ᱾ ᱟᱨ ᱦᱟᱱᱮ ᱛᱟᱵᱚ ᱧᱮᱞᱚᱜ ᱠᱟᱱᱟ ᱞᱤᱞ ᱛᱤᱨᱯᱚᱞ ᱛᱮ ᱫᱟᱯᱟᱞ ᱟᱠᱟᱱ ᱫᱚ, ᱚᱸᱰᱮ ᱫᱚ ᱵᱷᱟᱴᱟ ᱠᱟᱱᱟ ᱛᱟᱵᱚ, ᱟᱵᱚᱣᱟᱜ ᱜᱮ ᱱᱟᱦᱟᱜ ᱤᱴᱟᱹ ᱵᱷᱟᱴᱟ᱾ ᱟᱨ ᱦᱟᱱᱛᱮ ᱨᱮ ᱥᱤᱭᱳᱜ ᱠᱟᱱᱟ᱾ ᱛᱚ ᱢᱚᱴᱟ ᱜᱮᱞᱤᱧ ᱥᱟᱦᱮᱫ ᱠᱮᱜᱼᱟ, ᱦᱟᱯᱮ ᱥᱮᱴᱮᱨ ᱧᱚᱜ ᱞᱮᱱ ᱜᱮᱞᱤᱧ ᱚᱱᱛᱮ, ᱟᱨ ᱱᱟᱦᱟᱜ ᱞᱤᱧ ᱫᱮᱠᱷᱟᱣ ᱟᱯᱮᱭᱟ᱾ ᱟᱨ ᱥᱮᱴᱮᱨ ᱮᱱᱟᱞᱤᱧ ᱱᱟᱦᱟᱜ ᱵᱟᱹᱫᱽ ᱥᱩᱨ, ᱟᱨ ᱵᱟᱹᱫᱽ ᱥᱮᱫ ᱫᱚ ᱵᱟᱹᱞᱤᱧ ᱪᱟᱞᱟᱜ ᱠᱟᱱᱟ, ᱥᱤᱛᱩᱝ ᱠᱟᱱᱟ ᱟᱨ ᱵᱟᱹᱵᱩ ᱵᱮᱥ ᱵᱟᱝᱟ ᱪᱮ, ᱚᱱᱟᱛᱮ ᱵᱟᱹᱫᱽ ᱥᱩᱨ ᱩᱛᱟᱹᱨ ᱫᱚ ᱱᱟᱦᱟᱜ ᱵᱟᱹᱞᱤᱧ ᱪᱟᱞᱟᱜ ᱠᱟᱱᱟ᱾ ᱱᱚᱜᱼᱚᱭ ᱥᱟᱨᱡᱚᱢ ᱫᱟᱨᱮ ᱢᱮᱱᱟᱜᱼᱟ, ᱥᱟᱨᱡᱚᱢ ᱫᱟᱨᱮ ᱩᱢᱩᱞ ᱨᱮ ᱠᱷᱚᱱ ᱱᱟᱦᱟᱜ ᱞᱤᱧ ᱠᱚᱭᱚᱜ ᱠᱟᱜᱼᱟ᱾ ᱱᱚᱜᱼᱚᱭ ᱛᱚᱨᱟ ᱥᱚᱠᱛᱚ ᱥᱮᱬᱟ ᱦᱟᱸᱜ ᱥᱟᱨᱡᱚᱢ ᱫᱟᱨᱮ, ᱟᱹᱰᱤ ᱪᱮᱦᱨᱟ ᱩᱢᱩᱞ ᱜᱮᱭᱟ᱾ ᱛᱤᱨᱤᱞ ᱵᱤᱞᱤ ᱞᱤᱧ ᱦᱟᱞᱟᱝ ᱛᱚᱨᱟ ᱟᱠᱟᱫᱼᱟ ᱢᱤᱫᱴᱟᱝ, ᱟᱫᱚ ᱦᱟᱹᱴᱤᱧ ᱟᱠᱟᱫᱤᱧᱟᱭ ᱵᱟᱹᱵᱩ ᱱᱚᱜᱼᱚᱭ ᱛᱚᱨᱟ᱾ ᱟᱡ ᱫᱚ ᱱᱚᱜᱼᱚᱭ ᱦᱟᱹᱴᱤᱧ ᱦᱟᱹᱴᱤᱧ ᱞᱤᱧ ᱡᱚᱢᱟ᱾ ᱟᱨ ᱟᱞᱮ ᱥᱮᱫ ᱫᱚ ᱨᱤᱢᱤᱞ ᱡᱟᱣᱨᱟᱭᱮᱫᱼᱟᱭ ᱟᱬᱜᱟᱛ ᱠᱷᱚᱱ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨᱦᱚᱸ ᱱᱮᱛᱟᱨᱟᱜ ᱵᱟᱵᱟ ᱦᱚᱸ ᱠᱚᱭᱚᱜ ᱟᱠᱟᱫᱮᱭᱟᱭ᱾ ᱟᱨ ᱥᱤᱭᱳᱜ ᱠᱟᱱᱟ ᱱᱚᱜᱼᱚᱭ ᱛᱟᱨᱟ ᱵᱟᱹᱭᱦᱟᱹᱲ ᱢᱤᱫᱴᱟᱝ᱾ ᱱᱚᱣᱟ ᱫᱚ ᱥᱚᱨᱜᱚᱰᱟ ᱦᱚᱲᱟᱜ ᱠᱟᱱᱟ, ᱟᱫᱚ ᱩᱱᱠᱩ ᱵᱟᱠᱚ ᱥᱤ ᱫᱟᱲᱮᱭᱟᱜ ᱠᱟᱱᱟ ᱥᱮ, ᱟᱫᱚ ᱴᱷᱤᱠᱟᱹ ᱛᱮ ᱪᱟᱥᱮᱫᱼᱟ ᱞᱮ ᱱᱚᱣᱟ ᱫᱚ᱾ ᱛᱟᱵᱚ ᱯᱩᱨᱟᱹ ᱱᱮᱪᱟᱨᱟᱞ ᱥᱤᱱ ᱟᱞᱮ ᱥᱮᱫᱟᱜ᱾ ᱟᱞᱵᱚᱢ ᱥᱩᱴᱤᱝ ᱢᱟ ᱟᱞᱮ ᱥᱮᱫ ᱢᱟ ᱵᱟᱠᱚ ᱦᱤᱡᱩᱜᱼᱟ, ᱵᱷᱳ ᱫᱟᱭᱟ ᱜᱮ᱾ ᱟᱹᱰᱤ ᱪᱮᱨᱦᱟ ᱪᱮᱨᱦᱟ ᱥᱤᱱ ᱢᱮᱱᱟᱜᱼᱟ ᱟᱨ ᱵᱟᱠᱚ ᱦᱤᱡᱩᱜᱼᱟ᱾ ᱱᱚᱜᱼᱚᱭ ᱧᱮᱞ ᱯᱮᱥᱮ ᱛᱤᱱᱟᱹᱜ ᱛᱟᱡᱟ ᱥᱤᱱ ᱧᱮᱞᱚᱜ ᱠᱟᱱᱟ᱾ ᱜᱤᱫᱽᱨᱟᱹ ᱞᱮᱠᱟ ᱵᱟᱢ ᱫᱩᱲᱩᱵ ᱟᱠᱟᱱ ᱫᱚ᱾ ᱴᱩᱯᱤ ᱫᱚ ᱚᱪᱚᱜ ᱦᱟᱛᱟᱲ ᱠᱟᱜ ᱢᱮ᱾ ᱦᱮᱸ᱾ ᱟᱨ ᱵᱩᱨᱩ ᱞᱟᱛᱟᱨ ᱨᱮ ᱛᱟᱵᱚ ᱪᱮᱫ ᱞᱮᱠᱟ ᱢᱮᱨᱚᱢ ᱰᱟᱹᱝᱨᱤ ᱠᱚᱠᱚ ᱟᱹᱛᱤᱧ ᱠᱟᱱᱟ ᱱᱚᱜᱼᱚᱭ᱾ ᱱᱤᱛᱚᱝ ᱛᱟᱵᱚ ᱥᱤ ᱠᱟᱜ ᱠᱷᱟᱱ ᱜᱷᱟᱥ ᱠᱚ ᱜᱩᱡᱩᱜᱼᱟ ᱥᱤᱛᱩᱝ ᱛᱮ, ᱚᱱᱟ ᱵᱟᱠᱷᱨᱟ ᱛᱮ ᱱᱟᱦᱟᱜ ᱢᱟᱲᱟᱝ ᱫᱷᱟᱨᱟ ᱠᱷᱚᱱ ᱜᱮ ᱥᱤ ᱦᱩᱭᱩᱜ ᱠᱟᱱᱟ, ᱵᱟᱠᱷᱟᱱ ᱦᱩᱲᱩ ᱨᱚᱦᱚᱭ ᱯᱚᱨᱮ ᱟᱹᱰᱤ ᱡᱳᱨ ᱜᱷᱟᱥᱚᱜᱼᱟ᱾ ᱟᱨ ᱱᱤᱛᱚᱝ ᱨᱮ ᱢᱤᱫ ᱫᱷᱟᱣ ᱥᱤ ᱠᱟᱜ ᱠᱷᱟᱱ ᱜᱷᱟᱥ ᱠᱚ ᱡᱟᱦᱟᱸ ᱛᱤᱱᱟᱹᱜ ᱛᱟᱦᱮᱱᱟ, ᱚᱱᱟ ᱠᱚ ᱥᱤᱛᱩᱝ ᱛᱮ ᱨᱚᱸᱜᱚ ᱪᱟᱵᱟᱜᱼᱟ᱾ ᱟᱨ ᱵᱟᱹᱫᱽ ᱥᱮᱫ ᱠᱷᱚᱱ ᱫᱚ ᱨᱩᱣᱟᱹᱲ ᱦᱮᱡ ᱦᱩᱭᱱᱟ ᱛᱟᱵᱚᱱ᱾ ᱟᱨ ᱢᱤᱫ ᱰᱚᱸᱰᱮᱠ ᱫᱚ ᱡᱟᱹᱯᱤᱫ ᱧᱚᱜ ᱦᱩᱭ ᱞᱮᱱᱟ, ᱵᱟᱠᱷᱟᱱ ᱯᱮ ᱢᱮᱱᱟ ᱮᱲᱮ ᱠᱟᱱᱟᱭ᱾ ᱱᱚᱜᱼᱚᱭ ᱢᱮᱫ ᱧᱮᱞ ᱯᱮ ᱴᱷᱤᱠᱟᱹᱜ ᱠᱟᱱ ᱜᱮᱭᱟ, ᱚᱱᱟᱛᱮ ᱮᱲᱮ ᱠᱟᱛᱷᱟ ᱵᱟᱹᱧ ᱞᱟᱹᱭᱮᱜᱼᱟ, ᱵᱟᱠᱷᱟᱱᱤᱧ ᱞᱟᱹᱭ ᱠᱮᱜᱼᱟ ᱦᱩᱱᱟᱹᱝ᱾ ᱦᱚᱸ, ᱱᱤᱛᱚᱝ ᱫᱚ ᱵᱟᱹᱫᱽ ᱥᱮᱫ ᱠᱷᱚᱱ ᱞᱮ ᱦᱮᱡ ᱮᱱᱟ ᱟᱨ ᱚᱲᱟᱜ ᱨᱮ ᱱᱚᱜᱼᱚᱭ ᱫᱩᱲᱩᱵ ᱟᱠᱟᱱᱟᱞᱮ᱾ ᱢᱮᱫ ᱛᱟᱵᱚ ᱧᱮᱞᱚᱜ ᱠᱟᱱᱟ ᱚᱱᱟᱛᱮ᱾ ᱟᱨ ᱱᱚᱜᱼᱚᱭ ᱡᱟᱰᱟ ᱵᱤᱞᱤ ᱞᱮ ᱡᱚᱢᱮᱜᱼᱟ᱾ ᱥᱤᱛᱩᱝ ᱠᱟᱱᱟ, ᱞᱟᱡ ᱠᱚ ᱴᱷᱟᱱᱰᱟᱜᱼᱟ᱾ ᱟᱨ ᱦᱟᱱᱛᱮ ᱞᱤᱪᱩ ᱠᱤᱱ ᱡᱚᱢᱮᱜᱼᱟ, ᱞᱤᱪᱩ ᱵᱤᱞᱤ᱾ ᱛᱟᱦᱮᱨ ᱠᱚ ᱯᱩᱨᱟᱹ ᱵᱮᱥ ᱵᱮᱥᱟᱜ ᱜᱮ, ᱡᱟᱦᱟᱸ ᱠᱚᱛᱮ ᱞᱟᱡ ᱛᱟᱵᱚ ᱨᱮᱭᱟᱲᱚᱜᱼᱟ, ᱚᱱᱟ ᱠᱚᱜᱮᱞᱮ ᱡᱚᱢᱮᱜᱼᱟ᱾ ᱪᱮᱫ ᱩᱵ ᱠᱚ ᱜᱚ? ᱟᱢ ᱚᱱᱟ ᱟᱹᱭᱴᱷᱟᱹ ᱞᱮᱫ ᱟᱢ ᱪᱮ? ᱫᱷᱟᱹᱲᱤᱭᱟᱹ ᱩᱵ ᱞᱟᱴᱷᱟ᱾ ᱨᱟᱯ ᱨᱟᱯᱟ᱾ ᱱᱚᱣᱟ ᱫᱚ ᱛᱟᱵᱚ ᱵᱟᱨᱤᱯᱚᱫᱟ ᱠᱷᱚᱱ ᱵᱟᱵᱟ ᱢᱤᱫ ᱫᱤᱱ ᱟᱹᱜᱩ ᱞᱮᱜᱼᱟ᱾ ᱚᱱᱟ ᱜᱮ ᱨᱚᱦᱚᱲ ᱪᱟᱵᱟ᱾ ᱫᱮᱵᱟ ᱤᱧ ᱠᱟᱹᱡ ᱴᱩᱠᱩᱡ ᱨᱮᱫᱚ, ᱴᱷᱤᱞᱤ ᱨᱮᱫᱚ ᱫᱟᱜ ᱵᱟᱹᱧ ᱯᱮᱨᱮᱡ ᱟᱠᱟᱫᱼᱟ᱾ ᱱᱤᱭᱟᱹ ᱵᱟᱨᱥᱤᱧ ᱫᱚ ᱯᱷᱨᱤᱡᱽ ᱨᱮ ᱫᱚᱦᱚ ᱦᱩᱭᱩᱜ ᱠᱟᱱᱟ ᱫᱟᱜ᱾ ᱱᱚᱣᱟ ᱫᱚ ᱡᱟᱹᱥᱛᱤ ᱵᱟᱭ ᱨᱮᱭᱟᱲ ᱫᱟᱲᱮᱭᱟᱜ ᱠᱟᱱᱟ᱾ ᱟᱨ ᱚᱱᱟ ᱠᱚ ᱪᱷᱤᱸᱰᱟᱹᱣ ᱵᱟᱲᱟ ᱠᱮᱜᱼᱟ ᱞᱮ ᱡᱚᱢ ᱧᱩ ᱠᱚᱫᱚ᱾ ᱟᱨ ᱱᱤᱛᱚᱜ ᱛᱟᱵᱚᱱ ᱟᱵᱚ ᱵᱟᱹᱵᱩ ᱟᱡ ᱮ ᱟᱹᱜᱩ ᱞᱟᱜᱼᱟ ᱛᱟᱦᱮᱱ ᱜᱳᱞᱰ ᱠᱚᱞᱮᱠᱥᱚᱱ, ᱥᱤᱞᱵᱷᱟᱨ ᱠᱚᱞᱮᱠᱥᱚᱱ ᱪᱮ ᱵᱨᱚᱧᱡᱽ ᱠᱚᱞᱮᱠᱥᱚᱱ ᱠᱚ, ᱚᱱᱟ ᱜᱮ ᱚᱱᱟ ᱰᱟᱹᱝ ᱠᱟᱠᱟ ᱦᱮᱱᱟᱜ ᱛᱟᱵᱚᱱ᱾ ᱵᱷᱤᱰᱤᱭᱳ ᱵᱮᱱᱟᱣ ᱠᱮᱜ ᱟᱹᱧ ᱛᱟᱵᱚ᱾ ᱵᱷᱤᱰᱤᱭᱳ ᱵᱮᱱᱟᱣ ᱧᱚᱜ ᱠᱮᱜᱼᱟ᱾ ᱚᱠᱚᱭ ᱠᱚ ᱱᱟᱜ ᱯᱮ ᱧᱮᱞ ᱟᱠᱟᱫ ᱛᱟᱵᱚᱱ? ᱚᱠᱚᱭ ᱠᱚ ᱱᱟᱜ ᱯᱮ ᱧᱮᱞ ᱟᱠᱟᱫ? ᱚᱠᱚᱭ ᱠᱚ ᱱᱟᱜ ᱯᱮ ᱧᱮᱞ ᱟᱠᱟᱫᱼᱟ? ᱧᱮᱞ ᱯᱮ ᱛᱟᱵᱚᱱ᱾ ᱦᱤᱡᱩᱜᱼᱟ ᱱᱟᱜ ᱟᱹᱰᱤ ᱞᱟᱜᱮ, ᱵᱟᱪᱮ? ᱵᱟᱵᱟᱭ ᱵᱟᱵᱟ ᱫᱚ ᱢᱮᱰᱤᱠᱟᱞ ᱤᱫᱤ ᱦᱩᱭᱩᱜᱼᱟ, ᱱᱮ ᱛᱷᱚᱛᱲᱚᱜ ᱠᱟᱱᱟ ᱢᱚᱪᱟ᱾ ᱛᱷᱚᱛᱲᱚᱜ᱾ ᱢᱟᱱᱮ ᱪᱮᱫ ᱠᱚ ᱢᱮᱱᱟ, ᱯᱟᱲᱟᱜ ᱢᱚᱪᱟ ᱫᱷᱟᱲᱟᱯᱚᱜ ᱜᱮᱭᱟ, ᱚᱱᱟ ᱟᱨ ᱞᱮᱸᱡᱮᱫᱚᱜ ᱜᱮᱭᱟ ᱛᱟᱵᱚᱱ᱾ ᱪᱮᱫ ᱞᱮᱠᱟ? ᱯᱟᱲᱟᱜ ᱢᱚᱪᱟ ᱫᱷᱟᱲᱟᱯᱚᱜ ᱜᱮᱭᱟ, ᱞᱮᱸᱡᱮᱫᱚᱜ ᱜᱮᱭᱟ᱾ ᱚᱠᱟᱨᱮᱢ ᱪᱮᱫ ᱠᱮᱜᱼᱟ ᱱᱚᱝᱠᱟᱱ ᱰᱟᱭᱞᱚᱜ? ᱚᱱᱟ ᱫᱚ ᱤᱭᱟᱹ ᱠᱚ ᱢᱮᱱᱟ᱾ ᱵᱟᱝ, ᱟᱨ ᱫᱚᱦᱲᱟ ᱪᱮᱫ ᱮᱢ ᱢᱮᱱ ᱠᱮᱜᱼᱟ? ᱯᱟᱲᱟᱜ ᱢᱚᱪᱟ ᱫᱷᱟᱲᱟᱯᱚᱜ ᱜᱮᱭᱟ᱾ ᱟᱨ ᱛᱟᱨᱯᱚᱨᱮ ᱟᱨ ᱮᱠᱴᱩ ᱪᱮᱫ ᱮᱢ ᱟᱨ ᱢᱮᱱ ᱪᱮᱫ ᱢᱮᱱ, ᱞᱮᱸᱡᱮᱫᱚᱜ ᱜᱮᱭᱟ᱾ ᱚᱱᱟᱛᱮ ᱛᱷᱚᱛᱲᱚᱜ ᱠᱟᱱᱟ᱾ ᱚᱠᱟ ᱥᱮᱫ ᱪᱚ ᱞᱮᱸᱡᱮᱫ ᱟᱠᱟᱱ ᱠᱷᱟᱱ ᱦᱟᱱᱛᱮ ᱟᱫᱷᱟ ᱢᱮᱱ ᱨᱮᱜᱮ ᱯᱟᱨᱚᱢ ᱜᱚᱫᱚᱜ ᱠᱟᱱᱟ᱾ ᱵᱮᱥ ᱵᱮᱥ ᱫᱚᱦᱚ ᱠᱟᱜ ᱢᱮ, ᱵᱟᱠᱷᱟᱱ ᱠᱩᱢᱵᱽᱲᱩ ᱠᱚ ᱱᱟᱜ ᱮᱢ ᱫᱮᱠᱷᱟᱣ ᱟᱠᱟᱫ ᱠᱚ, ᱠᱩᱢᱵᱽᱲᱩ ᱦᱮᱡ ᱠᱟᱛᱮ ᱠᱚ ᱰᱟᱠᱟᱛ ᱞᱟᱝᱟ᱾ ᱦᱮᱸ, ᱟᱫᱚ ᱱᱚᱣᱟ ᱠᱚ ᱚᱠᱚᱭ ᱰᱟᱠᱟᱛᱟ? ᱪᱮᱠᱟ ᱵᱟᱝ? ᱟᱫᱚ ᱵᱟᱭ ᱠᱟᱜ ᱢᱮ, ᱵᱟᱹᱧ ᱫᱮᱠᱷᱟᱣ ᱠᱚᱣᱟ ᱚᱠᱟᱨᱮᱢ ᱵᱟᱭᱮᱜᱼᱟ, ᱵᱟᱠᱷᱟᱱ ᱱᱟᱜ ᱠᱚ ᱦᱤᱡᱩᱜᱼᱟ ᱥᱤᱫᱷᱟᱹ᱾ ᱦᱳᱭ᱾ ᱦᱳᱭ᱾ ᱦᱳᱭ, ᱫᱩ, ᱫᱩ, ᱫᱩ᱾ ᱛᱚᱧ ᱵᱚᱸᱫᱮᱜᱼᱟ, ᱦᱮᱸ? ᱦᱳᱭ, ᱫᱩ, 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 ᱥᱤᱧ ᱢᱮ, ᱥᱤᱧ ᱢᱮ᱾ ᱟᱨ ᱱᱤᱛᱚᱝ ᱥᱟᱰᱮ ᱠᱟᱱᱟ ᱛᱟᱵᱚ 3ᱴᱟ, ᱟᱨ ᱟᱞᱮ ᱥᱮᱱ ᱫᱚ ᱱᱤᱛᱚᱝ ᱠᱷᱚᱱ ᱜᱮ ᱨᱟᱠᱟᱵ ᱜᱚᱫ ᱠᱮᱜᱼᱟᱭ ᱨᱤᱢᱤᱞ ᱦᱮᱸᱫᱮ ᱜᱮ᱾ ᱡᱟᱹᱯᱩᱫ ᱦᱤᱡᱩᱜ ᱞᱟᱹᱜᱤᱫ ᱛᱮᱦᱮᱧ ᱦᱚᱸ᱾ ᱠᱷᱟᱛᱨᱟ ᱜᱮ ᱨᱤᱢᱤᱞ ᱟᱠᱟᱫᱼᱟᱭ᱾ ᱟᱨ ᱯᱮᱲᱟ ᱠᱚ ᱦᱮᱡ ᱟᱠᱟᱱᱟ ᱛᱟᱞᱮ᱾ ᱱᱩᱠᱩ ᱯᱩᱸᱰ ᱯᱮᱲᱟ, ᱯᱟᱣᱨᱟ ᱯᱮᱲᱟ᱾ ᱡᱚᱡᱚᱢ ᱡᱚᱦᱚᱜ ᱜᱮᱠᱚ ᱦᱤᱡᱩᱜ ᱠᱟᱱᱟ, ᱚᱠᱟ ᱠᱚᱨᱮ ᱪᱚᱠᱚ ᱛᱟᱦᱮᱱ ᱠᱟᱱ᱾ ᱠᱟᱹᱢᱤ ᱠᱟᱹᱢᱤ ᱛᱮ ᱯᱮᱱᱴ ᱠᱚ ᱰᱷᱤᱞᱟᱹ ᱜᱮ ᱧᱮᱞᱚᱜ ᱠᱟᱱᱟ᱾ ᱣᱟ, ᱠᱟᱹᱡ ᱧᱮᱞ ᱧᱚᱜ ᱯᱮ ᱰᱤᱡᱟᱭᱤᱱ ᱫᱚᱛᱚ ᱨᱮᱭᱟᱜ᱾ ᱛᱷᱤᱨᱚᱜ ᱜᱮ ᱵᱟᱭ ᱥᱟᱱᱟᱭᱟ᱾ ᱵᱟᱝ, ᱪᱟᱞᱟᱜ ᱟᱵᱚ ᱯᱟᱨᱟ, ᱛᱮᱦᱮᱧ ᱯᱟᱨᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱢᱩᱨᱢᱩ ᱪᱮ ᱜᱚᱢᱠᱮ ᱚᱞ ᱜᱩᱨᱩ ᱛᱟᱹᱠᱤᱱᱟᱜ ᱡᱟᱱᱟᱢ ᱢᱟᱦᱟ ᱨᱮᱦᱚᱸ ᱛᱟᱵᱚᱱ ᱪᱮᱛᱟᱱ ᱫᱤᱥᱚᱢ ᱪᱮᱫ ᱞᱮᱠᱟᱭ ᱦᱤᱡᱩᱜ ᱠᱟᱱᱟ᱾ ᱮᱱᱟᱝ ᱢᱟ ᱛᱟᱵᱚᱱ ᱴᱟᱴᱠᱟᱭ ᱥᱤᱛᱩᱝ ᱠᱟᱜ ᱚᱱᱠᱟ, ᱢᱟᱱᱮ ᱜᱤᱫᱽᱨᱟᱹ ᱢᱮᱥᱟ ᱟᱨ ᱦᱚᱞᱟ ᱢᱟᱦᱫᱮᱨ ᱨᱮᱦᱮᱫ ᱨᱮᱸᱜᱮᱡ ᱚᱱᱟ ᱛᱮᱱᱟᱜ ᱩᱱᱟᱹᱜ ᱢᱚᱱᱮ ᱵᱟᱝ᱾ ᱵᱟᱝᱟ᱾ ᱵᱟᱝᱟ ᱠᱟᱛᱷᱟ ᱫᱚ ᱵᱟᱝᱟ, ᱫᱟᱜ ᱦᱮᱡ ᱟᱠᱟᱱ ᱠᱷᱟᱱ᱾ ᱵᱟᱭ ᱦᱤᱡᱩᱜ ᱠᱷᱟᱱ᱾ ᱫᱮᱠᱷᱟᱣᱟᱫ ᱠᱚ᱾ ᱦᱳᱭ, ᱪᱮᱫ ᱞᱮᱠᱟ? ᱫᱮᱠᱷᱟᱣᱟᱫ ᱠᱚ᱾ ᱚᱱᱟ ᱪᱮᱫ ᱞᱮᱠᱟ ᱠᱚ ᱢᱮᱱᱟ? ᱰᱤᱨᱢᱤ ᱞᱮᱠᱟ᱾ ᱦᱳᱭ ᱛᱚ, 4ᱴᱟ ᱫᱷᱟᱹᱵᱤᱡ ᱧᱮᱞ ᱟᱵᱚ᱾ ᱦᱳᱭ ᱛᱚ, ᱚᱱᱛᱮ ᱠᱷᱟᱱ ᱟᱵᱚ ᱪᱟᱞᱟᱜᱼᱟ ᱟᱨ ᱪᱮᱫ᱾ ᱢᱩᱨᱢᱩ ᱜᱳᱥᱴᱤ ᱦᱚᱲ ᱠᱟᱱᱟ ᱵᱚ ᱜᱚ᱾ ᱵᱟᱠᱷᱟᱱ ᱯᱨᱮᱡᱮᱱᱴ ᱠᱚ ᱠᱟᱣ ᱵᱟᱭ ᱜᱟᱱᱚᱜᱼᱟ᱾ ᱢᱩᱨᱢᱩ ᱜᱳᱥᱴᱤ ᱠᱟᱱ ᱫᱚ ᱵᱟᱭ ᱜᱟᱱᱚᱜᱼᱟ᱾ ᱟᱢ ᱛᱮᱦᱮᱧ ᱛᱟᱦᱚᱞᱮ ᱵᱟᱢ ᱵᱚᱸᱜᱟᱭᱮᱜᱼᱟ? ᱚᱸᱰᱮ ᱪᱟᱞᱟᱣ ᱞᱮᱱᱠᱷᱟᱱ ᱤᱭᱟᱹ ᱧᱚᱜᱚᱜᱼᱟ ᱦᱚᱲᱢᱚ ᱠᱚ᱾ ᱨᱟᱣᱟᱞ ᱧᱚᱜ᱾ ᱦᱳᱭ᱾ ᱪᱟᱞᱟᱜ ᱟᱵᱚ᱾ ᱪᱟᱞᱟᱜ ᱟᱵᱚ, ᱯᱟᱜᱚ ᱠᱚ ᱴᱷᱤᱠ᱾ ᱜᱚᱢᱠᱮ ᱵᱚ ᱤᱫᱤ ᱧᱚᱜᱮᱭᱟ᱾ ᱩᱱᱤ ᱪᱤᱠᱤᱡ ᱟᱠᱟᱱᱟᱭ ᱦᱟᱱᱛᱮ ᱨᱮ᱾ ᱦᱳᱭ᱾ ᱦᱳᱭ᱾ ᱱᱚᱣᱟ ᱥᱮᱨᱢᱟ ᱡᱟᱹᱲᱤ ᱜᱮ ᱛᱟᱵᱚ ᱪᱮᱫ ᱞᱮᱠᱟᱭᱮᱫ ᱞᱮᱭᱟᱭ᱾ ᱟᱨ ᱱᱚᱝᱠᱟᱭ ᱵᱟᱝ ᱴᱷᱤᱠ ᱡᱟᱹᱲᱤᱭᱮᱜᱼᱟ, ᱟᱞᱚᱯᱮ ᱢᱮᱱᱟ᱾ ᱜᱷᱟᱲ ᱜᱷᱩᱲ ᱴᱷᱟᱲ ᱴᱷᱩᱲ, ᱦᱚᱭ ᱨᱟᱹᱯᱩᱫ, ᱤᱱᱟᱹ ᱠᱷᱟᱱ ᱜᱮᱛᱚ ᱵᱚᱨᱚᱱ ᱵᱩᱡᱷᱟᱹᱜᱼᱟ᱾ ᱱᱚᱜᱼᱚᱭ ᱱᱚᱣᱟ ᱜᱮ ᱱᱟᱦᱟᱜ ᱞᱮ ᱧᱮᱞᱮᱜᱼᱟ, ᱡᱩᱫᱤ ᱱᱟᱦᱟᱜ ᱴᱷᱤᱠᱟᱭ ᱮᱱᱠᱷᱟᱱ ᱫᱚ ᱪᱟᱞᱟᱜ ᱟᱞᱮ, ᱟᱨ ᱵᱟᱝᱠᱷᱟᱱ ᱫᱚ ᱱᱟᱦᱟᱜ ᱱᱤᱭᱟᱹ ᱫᱷᱟᱣ ᱫᱚ ᱠᱮᱱᱥᱮᱞ᱾ ᱮᱴᱟᱜ ᱮᱴᱟᱜ ᱜᱮ ᱰᱟᱭᱞᱚᱜ ᱟᱹᱧ ᱠᱟᱱᱟᱭ ᱛᱟᱵᱚ, ᱢᱤᱛᱟᱹᱧ ᱠᱟᱱᱟ, ᱱᱤᱛᱚᱜ ᱛᱟᱵᱚ ᱥᱤᱭᱳᱜ ᱮ ᱪᱟᱞᱟᱜ ᱞᱟᱹᱜᱤᱫ, 3ᱴᱟ ᱥᱟᱰᱮ ᱠᱟᱱᱟ, ᱟᱨ ᱢᱮᱱᱮᱫᱼᱟᱭ, "ᱪᱟᱞᱟᱜ ᱟᱵᱚᱱ ᱱᱟᱦᱟᱜ ᱰᱟᱸᱰᱵᱩᱥ᱾" ᱦᱳᱭ, ᱯᱟᱜᱚᱭ ᱴᱷᱤᱠ ᱠᱷᱟᱱ᱾ ᱵᱟᱝ ᱴᱷᱤᱠᱟᱭ ᱜᱳ᱾ ᱦᱳᱭ, ᱴᱷᱤᱠ ᱠᱷᱟᱱ ᱢᱟ ᱵᱚ ᱪᱟᱞᱟᱜ ᱜᱮᱭᱟ, ᱤᱱᱟᱹᱛᱮ ᱟᱨ ᱪᱮᱫ ᱵᱚ ᱪᱤᱠᱟᱹ ᱫᱟᱲᱮᱭᱟᱜᱼᱟ? ᱪᱚᱞᱚ, ᱪᱟᱥᱵᱟᱥ, ᱞᱟᱡ ᱦᱚᱸ ᱧᱮᱞ ᱦᱩᱭᱩᱜᱼᱟ ᱪᱮ? ᱢᱤᱛᱟᱹᱧ ᱠᱟᱱᱟ, "ᱤᱧ ᱫᱩᱧ ᱪᱟᱹᱥᱤ ᱦᱚᱯᱚᱱ ᱠᱟᱱ ᱫᱚ᱾" ᱟᱢ ᱫᱚ ᱪᱟᱹᱠᱨᱤ ᱦᱚᱯᱚᱱ ᱠᱟᱱᱟᱢ᱾ ᱤᱧ ᱵᱟᱵᱟ ᱪᱟᱹᱠᱨᱤ ᱠᱟᱱᱟᱭ, ᱧᱮᱞ ᱠᱟᱫᱮᱭᱟᱢ ᱪᱮ? ᱪᱤᱠᱟ ᱵᱟᱝ, ᱫᱷᱟᱱᱵᱟᱫᱽ ᱨᱮ? ᱦᱳᱭ, ᱫᱷᱟᱱᱵᱟᱫᱽ ᱨᱮ ᱪᱟᱹᱠᱨᱤ ᱠᱟᱱᱟ᱾ ᱪᱮᱫ ᱵᱟᱝ? ᱛᱤᱨᱤᱞ ᱠᱚᱞᱟᱝ ᱦᱟᱞᱟᱝ ᱵᱟᱲᱟᱭᱟ ᱵᱟᱫᱞᱟ᱾ ᱦᱳᱭ, ᱮ ᱛᱟᱵᱚ ᱛᱤᱨᱤᱞ ᱠᱚ ᱧᱩᱨᱩᱜᱼᱟ᱾ ᱛᱤᱱᱟᱹᱜ ᱪᱮᱦᱨᱟ ᱵᱩᱡᱷᱟᱹᱜ ᱠᱟᱱᱟ, ᱡᱟᱦᱟᱱᱟᱜ ᱡᱟᱦᱟᱸ ᱞᱮᱠᱟ᱾ ᱟᱨ ᱯᱩᱨᱟᱹ ᱪᱮᱦᱨᱟ ᱵᱩᱡᱷᱟᱹᱜ ᱠᱟᱱᱟ, ᱨᱮᱭᱟᱲ ᱜᱮ ᱦᱚᱭᱮᱜᱼᱟᱭ᱾ ᱛᱤᱨᱤᱞ ᱞᱤᱧ ᱦᱟᱞᱟᱝ ᱵᱟᱲᱟᱭᱟ᱾ ᱴᱷᱚᱯ ᱴᱷᱚᱯ ᱱᱟᱦᱟᱜ ᱧᱩᱨᱩᱜᱼᱟ᱾ ᱟᱨ ᱟᱞᱮ ᱥᱮᱫ ᱫᱚ ᱯᱩᱨᱟᱹ ᱯᱨᱚᱪᱟᱨ ᱪᱟᱹᱞᱩ ᱟᱠᱟᱱᱟ ᱵᱷᱳᱴ ᱨᱮᱭᱟᱜ᱾ ᱡᱩᱱ 1 ᱛᱟᱹᱨᱤᱠᱷ ᱛᱟᱵᱚ ᱟᱞᱮ ᱥᱮᱱ ᱫᱚ ᱵᱷᱳᱴ ᱢᱮᱱᱟᱜᱼᱟ᱾ ᱟᱨ ᱟᱯᱮ ᱥᱮᱱ ᱫᱚ ᱱᱟᱦᱟᱜ ᱦᱩᱭᱱᱟ ᱪᱮ ᱛᱤᱥ ᱢᱮᱱᱟᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱟᱞᱮ ᱥᱮᱫ ᱫᱚ ᱯᱩᱨᱟᱹ ᱠᱚᱰᱟᱠᱚᱰᱤ ᱠᱮᱢᱯᱮᱱᱤᱝ ᱪᱟᱹᱞᱩ ᱟᱠᱟᱱᱟ᱾ ᱛᱮᱦᱮᱧ ᱠᱷᱚᱱ ᱜᱮ ᱱᱟᱜ ᱥᱟᱣᱩᱱᱰ ᱜᱟᱹᱰᱤ ᱠᱚ ᱦᱤᱡᱩᱜ ᱠᱟᱱᱟ ᱱᱚᱛᱮ, ᱵᱟᱠᱷᱟᱱ ᱵᱟᱭ ᱦᱮᱡ ᱟᱠᱟᱱᱟ ᱛᱟᱵᱚᱱ᱾ ᱦᱳᱭ᱾ ᱟᱨ ᱚᱱᱟ ᱠᱚᱨᱮ ᱡᱷᱟᱱᱰᱟ ᱠᱚᱠᱚ ᱞᱟᱜᱟᱣ ᱠᱟᱜᱼᱟ, JMM ᱡᱤᱱᱫᱟᱵᱟᱫ, BJD ᱡᱤᱱᱫᱟᱵᱟᱫ, BJP ᱡᱤᱱᱫᱟᱵᱟᱫ, ᱫᱩᱱᱤᱭᱟᱹ ᱠᱟᱛᱷᱟ᱾ ᱥᱮᱨᱮᱧ ᱢᱟ ᱛᱟᱵᱚ ᱥᱮᱨᱮᱧ᱾ ᱴᱮᱸᱜᱮ ᱨᱮ, ᱴᱮᱸᱜᱮ ᱨᱮ, ᱴᱮᱸᱜᱮ ᱨᱮ᱾ ᱚᱱᱮ ᱵᱷᱳᱴ ᱥᱮᱨᱮᱧ ᱠᱚᱨᱮ ᱦᱚᱸ ᱴᱮᱸᱜᱮ ᱴᱮᱸᱜᱮ ᱢᱮᱥᱟ ᱟᱠᱟᱱᱟ ᱯᱩᱨᱟᱹ᱾ ᱪᱮ ᱵᱟᱝ? ᱮ ᱵᱟᱵᱟ, ᱠᱚ ᱧᱮᱞ ᱧᱟᱢᱚᱜ ᱠᱟᱱ ᱫᱚ᱾ ᱱᱚᱜᱼᱚᱭ ᱱᱚᱛᱮ ᱨᱮ ᱢᱤᱫᱴᱟᱝ ᱦᱮᱡ ᱟᱠᱟᱱᱟᱭ᱾ ᱛᱤᱨᱤᱞ ᱦᱟᱞᱟᱝ ᱜᱮ᱾ ᱦᱚᱨᱦᱚ ᱠᱟᱜᱼᱟ ᱞᱮ ᱫᱟᱨᱮ᱾ ᱟᱨ ᱦᱚᱭ ᱠᱷᱟᱱ ᱫᱚ ᱫᱟᱨᱮ ᱵᱩᱴᱟᱹ ᱨᱮ ᱟᱞᱚᱯᱮ ᱛᱟᱦᱮᱱᱟ, ᱦᱟᱯᱟ ᱠᱷᱟᱵᱚᱲ ᱧᱩᱨᱩᱜᱼᱟ᱾ ᱦᱳᱭ, ᱦᱚᱭ ᱠᱷᱟᱱ ᱫᱚ ᱱᱟᱦᱟᱜ ᱵᱟᱞᱮ ᱛᱟᱦᱮᱱᱟ᱾ ᱠᱷᱟᱵᱚᱲ ᱛᱟᱵᱚ ᱟᱹᱰᱤ ᱜᱟᱱ ᱠᱚ ᱠᱷᱟᱵᱚᱲ ᱟᱠᱟᱜᱼᱟ ᱠᱚ ᱛᱚ, ᱪᱚᱜᱟ ᱟᱠᱟᱱᱟ᱾ ᱦᱚᱭ ᱞᱮᱠᱷᱟᱱ ᱢᱟ ᱡᱟᱹᱥᱛᱤ ᱦᱚᱭ ᱞᱮᱠᱷᱟᱱ ᱧᱩᱨᱩᱜᱼᱟ᱾ ᱦᱚᱭ ᱞᱮᱠᱷᱟᱱ ᱫᱚ ᱱᱟᱦᱟᱜ, ᱡᱟᱹᱥᱛᱤ ᱦᱚᱭ ᱞᱮᱠᱷᱟᱱ ᱫᱚ ᱱᱟᱦᱟᱜ ᱵᱟᱹᱞᱤᱧ ᱛᱟᱦᱮᱱᱟ᱾ ᱫᱮᱞᱟ ᱵᱟ, ᱱᱚᱛᱮ ᱥᱟᱭᱤᱰ ᱫᱷᱟᱨᱟ ᱨᱮᱞᱟᱝ ᱛᱟᱦᱮᱱᱟ᱾ ᱧᱩᱨᱩᱜ ᱡᱚᱦᱚᱜ ᱞᱟᱝ ᱫᱟᱹᱲ ᱦᱤᱡᱩᱜᱼᱟ᱾ ᱟᱨ ᱡᱟᱹᱯᱩᱫ ᱛᱟᱵᱚ ᱠᱚᱱᱴᱤᱱᱤᱭᱩ ᱫᱷᱟᱨᱟ ᱡᱟᱹᱯᱩᱫᱮᱜᱼᱟᱭ ᱥᱮ, ᱚᱠᱟ ᱵᱟᱹᱫᱽ ᱠᱚᱪᱚ ᱱᱟᱦᱟᱜ ᱵᱟᱭ ᱜᱟᱱᱚᱜᱼᱟ ᱯᱟᱨᱚᱢ ᱠᱚ, ᱜᱟᱹᱰᱤ ᱯᱟᱨᱚᱢ ᱠᱚ᱾ ᱟᱨ ᱡᱟᱹᱥᱛᱤ ᱫᱟᱜ ᱞᱮᱠᱷᱟᱱ ᱦᱚᱸ ᱥᱤᱭᱳᱜ ᱵᱟᱭ ᱜᱟᱱᱚᱜᱼᱟ, ᱚᱱᱟᱛᱮ ᱱᱟᱦᱟᱜ ᱥᱤ ᱜᱚᱫ ᱠᱟᱜ ᱠᱟᱱᱟ᱾ ᱟᱨ ᱵᱟᱨᱭᱟ ᱵᱟᱹᱫᱽ ᱴᱷᱮᱞᱟᱣ ᱟᱹᱞᱤᱧ, ᱟᱹᱞᱤᱧ ᱫᱚ ᱵᱟᱹᱞᱤᱧ ᱴᱷᱮᱞᱟᱣ ᱫᱟᱲᱮᱭᱟᱜᱼᱟ᱾ ᱟᱨ ᱵᱟᱨᱭᱟ ᱵᱟᱹᱫᱽ ᱛᱟᱵᱚ ᱥᱤ ᱚᱴᱚ ᱜᱚᱫ ᱠᱟᱜᱼᱟ᱾ ᱟᱨ ᱦᱤᱡᱩᱜ ᱟᱭ, ᱩᱢᱩᱜ ᱟᱭ᱾ ᱤᱭᱟ, ᱦᱟᱯᱮ ᱭᱟ ᱵᱟᱹᱵᱩ ᱠᱚᱲᱟ᱾ ᱫᱩ, ᱵᱟᱭ ᱵᱟᱭ᱾ ᱞᱚᱜᱚᱱ ᱦᱤᱡᱩᱜ ᱢᱮ᱾ ᱦᱮᱸ ᱪᱮ ᱵᱟ? ᱵᱟᱝ ᱵᱟᱝ ᱛᱮ, ᱵᱟᱝ ᱪᱟᱞᱟᱜ ᱵᱟᱝ ᱪᱟᱞᱟᱜ ᱛᱮ ᱛᱟᱵᱚᱱ ᱱᱚᱜᱼᱚᱭ ᱪᱟᱞᱟᱜ ᱠᱟᱱ ᱜᱮᱭᱟᱞᱮ ᱱᱟᱦᱟᱜ᱾ ᱡᱟᱹᱲᱤ ᱵᱟᱭ ᱦᱮᱡ ᱞᱮᱱᱟ ᱛᱟᱵᱚ, ᱪᱟᱸᱫᱚ ᱵᱚᱸᱜᱟᱭ ᱫᱟᱭᱟ ᱟᱠᱟᱫ ᱞᱮᱭᱟ᱾ ᱟᱨ ᱜᱩᱨᱩ ᱜᱚᱢᱠᱮ ᱵᱟᱵᱟ ᱦᱚᱸ ᱱᱟᱦᱟᱜ ᱮ ᱫᱮᱞᱟ ᱟᱫ ᱞᱮᱭᱟ ᱯᱟᱞᱮᱱ, ᱚᱱᱟᱛᱮ ᱪᱟᱞᱟᱣ ᱩᱛᱟᱹᱨᱚᱜ ᱠᱟᱱ ᱜᱮᱭᱟᱞᱮ᱾ ᱛᱚ ᱟᱹᱰᱤ ᱥᱮᱥ ᱵᱮᱲᱟ ᱱᱟᱦᱟᱜ ᱞᱮ ᱪᱟᱞᱟᱜ ᱠᱟᱱᱟ, ᱪᱮᱫ ᱠᱚᱞᱮ ᱧᱮᱞ ᱫᱟᱲᱮᱭᱟᱜᱼᱟ ᱵᱟᱞᱮ ᱧᱮᱞ ᱫᱟᱲᱮᱭᱟᱜᱼᱟ᱾ ᱛᱚ ᱚᱱᱟ ᱡᱟᱦᱟᱸ ᱡᱟᱭᱜᱟ ᱨᱮᱦᱚᱸ, ᱜᱩᱨᱩ ᱜᱚᱢᱠᱮᱭᱟᱜ ᱡᱟᱭᱜᱟ ᱨᱮᱦᱚᱸ ᱞᱮᱵᱮᱫ ᱟᱛᱮᱱ ᱵᱚ ᱦᱤᱡᱩᱜᱼᱟ, ᱤᱱᱟᱹᱜ ᱨᱮᱦᱚᱸ ᱟᱹᱰᱤ ᱠᱩᱥᱤ ᱵᱟᱪᱮ ᱜᱚ? ᱦᱳᱭ, ᱟᱨ ᱦᱳᱭ᱾ ᱱᱤᱭᱟᱹ ᱫᱷᱟᱣ ᱢᱟ ᱩᱱᱟᱹᱜ ᱯᱨᱳᱜᱨᱟᱢ ᱠᱚ ᱯᱟᱞᱮᱱ ᱦᱟᱸᱜ ᱪᱮᱫ ᱦᱚᱸ ᱵᱟᱭ ᱦᱩᱭᱩᱜ ᱞᱮᱠᱟ ᱵᱩᱡᱷᱟᱹᱣᱮᱫᱼᱟ ᱞᱤᱧ, ᱛᱚ ᱵᱟᱹᱞᱤᱧ ᱵᱟᱰᱟᱭᱟ ᱦᱟᱸᱜ, ᱪᱮᱫᱟᱜ ᱪᱮ ᱤᱞᱮᱠᱥᱚᱱ ᱥᱮᱴᱮᱨ ᱟᱠᱟᱱᱟ, ᱛᱚ ᱦᱩᱭᱩᱜ ᱠᱟᱱᱟ ᱪᱮ ᱱᱟᱦᱟᱜ ᱵᱟᱝ ᱟᱡ ᱫᱚ ᱪᱚᱝ᱾ ᱛᱚ ᱴᱷᱤᱠ ᱜᱮᱭᱟ, ᱚᱸᱰᱮ ᱵᱚ ᱥᱮᱴᱮᱨ ᱞᱮᱱ ᱜᱮ᱾ ᱟᱨ ᱟᱞᱮ ᱢᱚᱱᱮ ᱛᱮᱢᱟ ᱞᱚᱜᱚᱱ ᱫᱷᱟᱨᱟ ᱞᱮ ᱪᱟᱞᱟᱜ ᱠᱟᱱᱟ, ᱛᱤᱱ ᱡᱚᱦᱚᱜ ᱛᱟᱵᱚᱱ ᱞᱚᱜᱚᱱᱚᱜᱼᱟ ᱩᱱ ᱡᱚᱦᱚᱜ ᱫᱚ ᱞᱚᱜᱚᱱ ᱵᱟᱭ ᱥᱮᱴᱮᱨᱚᱜ ᱞᱮᱠᱟ ᱵᱩᱡᱷᱟᱹᱜᱼᱟ, ᱡᱟᱦᱟᱸ ᱛᱤᱱᱟᱹᱜ ᱥᱯᱤᱰ ᱛᱮᱢ ᱪᱟᱞᱟᱜ ᱨᱮᱦᱚᱸ᱾ ᱛᱚ ᱳᱵᱷᱟᱨ ᱥᱯᱤᱰ ᱛᱮᱫᱚ ᱵᱟᱞᱮ ᱪᱟᱞᱟᱜ ᱠᱟᱱᱟ, ᱞᱤᱢᱤᱴ ᱛᱮᱜᱮ ᱱᱟᱦᱟᱜ ᱞᱮ ᱪᱟᱞᱟᱜ ᱠᱟᱱᱟ᱾ ᱟᱫᱚ ᱛᱤᱱ ᱨᱮᱞᱮ ᱥᱮᱴᱮᱨᱚᱜ ᱠᱟᱱᱟ, ᱟᱹᱭᱩᱵᱚᱜ ᱠᱷᱟᱱ ᱱᱟᱦᱟᱜ ᱞᱮ, ᱴᱷᱤᱠ ᱜᱮᱭᱟ, ᱢᱟᱲᱟᱝ ᱵᱚ ᱥᱮᱴᱮᱨ ᱞᱮᱱ ᱜᱮ, ᱱᱤᱛᱚᱝ ᱠᱷᱚᱱ ᱫᱚ ᱵᱟᱵᱚ ᱢᱮᱱᱟ᱾ ᱟᱨ ᱨᱟᱹᱥᱠᱟᱹ ᱜᱮ ᱛᱟᱵᱚ ᱧᱮᱞ ᱠᱤᱱ ᱯᱮ, JMM ᱨᱮᱱ ᱯᱷᱮᱱ ᱯᱩᱨᱟᱹ ᱥᱟᱭᱠᱮᱞ ᱛᱮᱠᱤᱱ ᱨᱟᱞᱤᱭᱮᱜᱼᱟ᱾ ᱡᱚᱭ ᱡᱷᱟᱲᱠᱷᱚᱸᱰ᱾ ᱛᱟᱦᱮᱱ ᱛᱟᱵᱚ ᱥᱟᱭᱠᱮᱞ ᱠᱚᱛᱮ ᱠᱚ ᱨᱟᱞᱤ ᱛᱟᱦᱮᱱ, ᱱᱮᱛᱟᱨ ᱜᱮᱥᱮ ᱠᱟᱨ ᱜᱟᱹᱰᱤ ᱠᱚᱛᱮ ᱪᱮ ᱵᱟᱭᱤᱠ ᱠᱚᱛᱮ ᱠᱚ ᱨᱟᱞᱤᱭᱮᱜᱼᱟ, ᱵᱟᱝᱠᱷᱟᱱ ᱫᱚ ᱢᱟᱲᱟᱝ ᱫᱚ ᱥᱟᱭᱠᱮᱞ ᱠᱚᱛᱮ ᱛᱟᱲᱟᱢ ᱠᱚᱛᱮ ᱠᱚ ᱨᱟᱞᱤ ᱛᱟᱦᱮᱱᱚᱜ᱾ ᱱᱩᱠᱤᱱ ᱜᱤᱫᱽᱨᱟᱹ ᱩᱱᱟᱹᱜ ᱡᱳᱨ ᱠᱤᱱ ᱨᱟᱹᱥᱠᱟᱹ ᱟᱠᱟᱱᱟ, 18 ᱵᱚᱨᱥᱚ ᱦᱚᱸ ᱟᱹᱣᱨᱤ ᱦᱩᱭᱩᱜ ᱛᱟᱹᱠᱤᱱᱟ, ᱟᱨ ᱡᱷᱟᱱᱰᱟ ᱥᱟᱵ ᱠᱟᱛᱮ ᱯᱩᱨᱟᱹ ᱠᱤᱱ ᱠᱮᱢᱯᱮᱱᱤᱝ ᱨᱟᱞᱤᱭᱮᱜᱼᱟ ᱠᱤᱱ᱾ ᱟᱨ ᱱᱚᱜᱼᱚ ᱱᱚᱛᱮ ᱨᱮᱜᱮ ᱱᱟᱜ ᱱᱤᱭᱟᱹ ᱫᱷᱟᱣ ᱫᱚ ᱩᱱᱟᱹᱜ ᱦᱚᱲ ᱵᱷᱤᱲ ᱵᱟᱹᱱᱩᱜ ᱠᱚᱣᱟ᱾ ᱵᱷᱤᱲ ᱵᱟᱹᱪᱩᱜ ᱠᱚᱣᱟ, ᱯᱩᱨᱟᱹ ᱯᱷᱟᱸᱠᱟ ᱯᱷᱟᱸᱠᱟ ᱜᱮᱭᱟ᱾ ᱟᱨ ᱥᱮᱴᱮᱨ ᱞᱮᱱ ᱜᱮ ᱢᱟᱲᱟᱝ ᱥᱮᱫ ᱜᱮ᱾ ᱜᱩᱡᱩᱜ ᱢᱟᱦᱟ ᱨᱮᱫᱚ ᱯᱩᱨᱟᱹ ᱵᱷᱤᱲᱚᱜᱼᱟ ᱠᱚ, ᱟᱨ ᱱᱚᱣᱟ ᱫᱚ ᱢᱟᱱᱮ ᱱᱚᱛᱮ ᱫᱷᱟᱹᱵᱤᱡ ᱜᱟᱹᱰᱤ ᱦᱚᱸ ᱵᱟᱭ ᱦᱤᱡᱩᱜᱼᱟ, ᱟᱞᱮ ᱫᱚ ᱟᱹᱰᱤ ᱥᱩᱨ ᱨᱮ ᱜᱟᱹᱰᱤ ᱞᱮ ᱟᱹᱜᱩ ᱟᱠᱟᱫ ᱛᱟᱵᱚᱱ᱾ ᱱᱚᱜᱼᱚᱭ ᱤᱱᱠᱟᱹ ᱜᱮ ᱛᱟᱵᱚᱱ ᱠᱚ ᱵᱷᱤᱲ ᱟᱠᱟᱱᱟ ᱛᱮᱦᱮᱧ ᱫᱚ ᱫᱚᱠᱟᱱ ᱵᱟᱞᱟ ᱠᱚ᱾ ᱜᱮᱫᱟᱨᱤᱝ ᱩᱱᱟᱹᱜ ᱵᱟᱹᱱᱩᱜᱼᱟ ᱛᱟᱵᱚᱱ᱾ ᱟᱨ ᱦᱟᱱᱟ ᱟᱡᱟᱜ ᱚᱲᱟᱜ ᱨᱮᱱᱟᱜ ᱯᱟᱞᱮ ᱢᱟᱱᱟᱣᱮᱫᱼᱟ ᱠᱚ᱾ ᱦᱚᱲ ᱫᱚ ᱱᱟᱜ ᱛᱟᱨᱟᱥᱤᱧ ᱟᱹᱭᱩᱵ ᱮᱱᱛᱮ ᱯᱟᱞᱮ ᱵᱟᱹᱱᱩᱜ ᱠᱚᱣᱟ, ᱱᱮᱜᱼᱮ ᱱᱤᱱᱟᱹᱜ ᱦᱚᱲ ᱜᱮ ᱱᱟᱜ ᱢᱮᱱᱟᱜ ᱠᱚᱣᱟ᱾ ᱦᱮᱸ, ᱟᱨ ᱥᱟᱡᱟᱣ ᱫᱚ ᱱᱟᱜ ᱵᱟᱠᱚ ᱥᱟᱡᱟᱣ ᱠᱟᱜᱼᱟ, ᱥᱟᱡᱟᱣ ᱫᱚ ᱚᱲᱟᱜ ᱨᱮᱠᱚ ᱥᱟᱡᱟᱣ ᱠᱟᱜᱼᱟ᱾ ᱦᱳᱭ, ᱦᱟᱸᱰᱮ᱾ ᱡᱚᱛᱚ ᱠᱚ ᱚᱱᱟ ᱜᱚᱴᱟ 11ᱴᱟ ᱜᱟᱱ ᱠᱤᱱ ᱚᱱᱟ ᱵᱮᱱᱟᱣ ᱵᱮᱱᱟᱣ ᱛᱮ᱾ ᱱᱚᱰᱮ ᱜᱩᱨᱩ ᱫᱚᱨᱥᱚᱱ ᱫᱚᱨᱥᱚᱱ ᱛᱮ ᱟᱵᱚᱭᱤᱡ ᱡᱚᱴᱟᱣ ᱯᱮᱲᱟ ᱢᱤᱫᱴᱟᱝ ᱫᱚᱨᱥᱚᱱ ᱦᱩᱭᱮᱱᱟ᱾ ᱟᱨ ᱚᱠᱟ ᱠᱷᱚᱱ ᱛᱟᱞᱟᱝ ᱦᱮᱡ ᱟᱠᱟᱱᱟ, ᱞᱟᱹᱭ ᱧᱚᱜ ᱢᱮ᱾ ᱟᱹᱞᱤᱧ ᱫᱚ ᱨᱟᱭᱨᱚᱝᱯᱩᱨ ᱨᱮᱜᱮ ᱱᱟᱜ ᱞᱤᱧ ᱛᱟᱦᱮᱱ ᱠᱟᱱᱟ᱾ ᱟᱪᱪᱷᱟ᱾ ᱟᱹᱛᱩ ᱫᱤᱥᱚᱢ? ᱟᱹᱛᱩ ᱫᱤᱥᱚᱢ ᱫᱚ ᱯᱩᱠᱷᱩᱨᱤᱭᱟᱹ᱾ ᱟᱪᱪᱷᱟ᱾ ᱟᱨ ᱢᱟᱲᱟᱝ ᱠᱚᱵᱤᱱ ᱦᱮᱡ ᱵᱟᱲᱟ ᱪᱮ ᱱᱤᱭᱟᱹ ᱜᱮ ᱯᱷᱟᱥᱴ? ᱦᱮᱸ, ᱱᱤᱭᱟᱹ ᱜᱮ ᱯᱷᱟᱥᱴ ᱴᱟᱭᱤᱢ ᱦᱮᱡ ᱦᱩᱭ ᱠᱟᱱᱟ᱾ ᱟᱪᱪᱷᱟ᱾ ᱛᱚ ᱵᱷᱤᱲ ᱠᱚᱢᱟ ᱵᱟᱹᱱᱩᱜᱼᱟ ᱚᱱᱠᱟ ᱯᱟᱪᱮ? ᱵᱟᱝᱟ, ᱵᱷᱤᱲ ᱠᱚ ᱵᱟᱹᱱᱩᱜ ᱟᱹᱱᱤᱡ᱾ ᱟᱹᱭᱩᱵ ᱤᱫᱤ ᱜᱚᱫ ᱮᱱᱟ ᱪᱮ, ᱫᱤᱱ ᱵᱮᱲᱟ ᱫᱚ ᱛᱟᱦᱮᱸ ᱠᱟᱱ ᱜᱮ ᱪᱚᱝ, ᱩᱱᱟᱹᱜ ᱵᱟᱵᱚ ᱵᱚᱸᱜᱟ ᱵᱩᱨᱩ ᱥᱚᱢᱚᱭ ᱨᱮᱫᱚ᱾ ᱟᱨ ᱱᱤᱛᱚᱜ ᱢᱟ ᱱᱟᱜ ᱛᱟᱨᱟᱥᱤᱧ ᱮᱱᱟ᱾ ᱟᱨ ᱦᱮᱡ ᱠᱟᱛᱮᱫ ᱪᱮᱫ ᱞᱮᱠᱟ ᱵᱤᱱ ᱵᱩᱡᱷᱟᱹᱣ ᱠᱮᱫᱼᱟ ᱱᱚᱰᱮ ᱜᱩᱨᱩ ᱜᱚᱢᱠᱮᱭᱟᱜ ᱡᱟᱭᱜᱟ ᱴᱷᱟᱶ ᱛᱮ? ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱱᱤᱨᱚᱲ ᱵᱩᱡᱷᱟᱹᱜ ᱠᱟᱱᱟ ᱱᱚᱰᱮ ᱦᱮᱡ ᱠᱟᱛᱮ, ᱟᱹᱰᱤ ᱥᱟᱱᱛᱤ ᱫᱷᱟᱨᱟ, ᱡᱟᱦᱟᱸ ᱞᱮᱠᱟ ᱟᱵᱚ ᱢᱚᱱᱫᱤᱨ ᱠᱚᱵᱚ ᱪᱟᱞᱟᱜᱼᱟ, ᱚᱱᱠᱟ ᱜᱮ ᱥᱟᱱᱛᱤ ᱵᱩᱡᱷᱟᱹᱜ ᱠᱟᱱᱟ ᱱᱚᱰᱮ᱾ ᱛᱟᱲᱟᱢ ᱵᱟᱲᱟ, ᱫᱟᱬᱟ ᱵᱟᱲᱟ, ᱟᱹᱰᱤ ᱢᱟᱱᱮ ᱱᱚᱰᱮᱱᱟᱜ ᱥᱚ ᱡᱟᱦᱟᱸ ᱞᱮᱠᱟ ᱵᱚᱸᱜᱟ ᱛᱷᱟᱱ ᱞᱮᱠᱟ, ᱚᱱᱠᱟ ᱜᱮ ᱵᱩᱡᱷᱟᱹᱜ ᱠᱟᱱᱟ᱾ ᱟᱨ ᱟᱹᱰᱤ ᱫᱤᱱ ᱯᱚᱨᱮ ᱧᱮᱯᱮᱞ, ᱟᱨ ᱱᱮᱛᱟᱨ ᱢᱟ ᱯᱷᱤᱞᱢ ᱞᱟᱭᱤᱱ ᱠᱚᱨᱮ ᱦᱚᱸ ᱵᱟᱞᱮ ᱧᱮᱞᱮᱫ ᱵᱤᱱᱟ᱾ ᱟᱫᱚ ᱟᱨ ᱟᱹᱰᱤ ᱢᱟᱱᱮ ᱴᱟᱴᱠᱟ ᱥᱟᱢᱱᱟ ᱨᱮᱵᱚ ᱫᱟᱯᱨᱟᱢ ᱮᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱦᱳᱭ, ᱦᱳᱭ᱾ ᱟᱫᱚ ᱟᱨ ᱪᱮᱫ ᱵᱤᱱ ᱢᱮᱱ ᱧᱚᱜᱟ? ᱠᱚ ᱱᱚᱜᱼᱚᱭ ᱱᱟᱦᱟᱜ ᱚᱱᱠᱟ ᱫᱚ ᱵᱟᱹᱜᱤ ᱩᱛᱟᱹᱨ ᱫᱚ ᱵᱟᱝ ᱵᱟᱹᱜᱤ ᱩᱛᱟᱹᱨ ᱦᱩᱭ ᱟᱠᱟᱱᱟ᱾ ᱦᱳᱭ᱾ ᱟᱨ ᱱᱚᱜᱼᱚᱭ ᱠᱤᱪᱷᱩ ᱫᱤᱱ ᱢᱟᱲᱟᱝ ᱨᱮᱜᱮ ᱱᱟᱦᱟᱜ ᱢᱤᱫᱴᱟᱝ ᱵᱚᱱ ᱨᱤᱞᱤᱡᱽ ᱥᱩᱴᱤᱝ ᱛᱟᱦᱮᱸ ᱠᱟᱱᱟ᱾ ᱦᱳᱭ, ᱵᱟᱝᱟ, ᱨᱤᱞᱤᱡᱽ ᱢᱟ ᱱᱟᱦᱟᱜ ᱨᱤᱞᱤᱡᱽ ᱵᱟᱝᱟ, ᱱᱚᱣᱟ ᱥᱩᱴᱤᱝ ᱛᱟᱦᱮᱸ ᱠᱟᱱᱟ᱾ ᱚ ᱦᱚᱸ᱾ ᱨᱤᱞᱤᱡᱽ ᱫᱚ ᱱᱟᱦᱟᱜ ᱨᱚᱛᱷᱚ ᱠᱚᱛᱮ ᱨᱤᱞᱤᱡᱚᱜᱼᱟ᱾ ᱟᱨ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱱᱚᱢ ᱡᱚᱱᱚᱢ᱾ ᱟᱪᱪᱷᱟ᱾ ᱟᱫᱚ ᱪᱟᱹᱞᱩ ᱟᱠᱟᱱ ᱜᱮᱭᱟ, ᱟᱨ 5-6 ᱫᱤᱱ ᱟᱹᱣᱨᱤ ᱠᱚᱢᱯᱞᱤᱴᱚᱜᱼᱟ ᱱᱟᱜ᱾ ᱦᱳᱭ, ᱦᱳᱭ᱾ ᱟᱞᱮ ᱫᱚ ᱴᱟᱴᱟ ᱵᱟᱡᱟᱨ ᱴᱚᱯᱟᱨ ᱥᱟᱫᱚᱢ ᱨᱮᱜᱮ ᱞᱮ ᱴᱷᱤᱠᱟᱹ ᱟᱠᱟᱱᱟ᱾ ᱦᱳᱭ ᱛᱟᱵᱚᱱ, ᱱᱩᱭ ᱫᱚ ᱴᱟᱴᱟ ᱵᱟᱡᱟᱨ ᱴᱚᱯᱟᱨ ᱥᱟᱫᱚᱢ ᱨᱤᱱᱤᱡ ᱦᱤᱨᱳ ᱫᱟᱫᱟ ᱠᱟᱱᱟᱭ ᱱᱟᱦᱟᱜ᱾ ᱥᱚᱨᱮᱱ ᱜᱮ ᱪᱮ ᱟᱯᱮ? ᱦᱳᱭ, ᱦᱳᱭ᱾ ᱟᱯᱮ ᱦᱚᱸ ᱥᱚᱨᱮᱱ ᱜᱮ ᱫᱟᱫᱟ᱾ ᱱᱚᱛᱮ ᱠᱷᱚᱱ ᱜᱮᱢ ᱫᱟᱬᱟᱱ ᱥᱮ ᱚᱱᱛᱮ ᱠᱷᱚᱱ? ᱤᱞᱮᱠᱥᱚᱱ ᱨᱮᱦᱚᱸ ᱱᱟᱥᱮ ᱱᱟᱥᱮ ᱢᱟ ᱢᱮᱥᱟ ᱦᱩᱭᱩᱜ ᱜᱮᱭᱟ᱾ ᱦᱳᱭ, ᱦᱳᱭ᱾ ᱟᱨ ᱯᱷᱤᱞᱢ ᱞᱟᱭᱤᱱ ᱨᱮᱦᱚᱸ ᱢᱮᱱᱟᱜ ᱵᱚᱱ ᱜᱮᱭᱟ᱾ ᱦᱮᱸ᱾ ᱛᱟᱯᱚᱨᱮ ᱮᱴᱟᱜᱟᱜ ᱠᱚᱦᱚᱸ ᱚᱱᱠᱟ ᱜᱮ ᱱᱤᱛᱚᱝ ᱫᱚ ᱧᱮᱞ ᱦᱩᱭᱩᱜ ᱠᱟᱱᱟ᱾ ᱵᱚᱦᱚᱲᱫᱟ ᱥᱮᱫ ᱨᱮ ᱢᱟᱲᱟᱝ ᱫᱚᱯᱮ ᱛᱟᱦᱮᱱ ᱠᱟᱱ ᱛᱟᱦᱮᱸ ᱪᱮ? ᱦᱚᱸ, ᱵᱚᱦᱚᱲᱫᱟ ᱨᱮᱞᱮ ᱛᱟᱦᱮᱱ ᱠᱟᱱᱟ ᱛᱟᱦᱮᱸᱱ, ᱚᱱᱟ ᱯᱚᱨᱮ ᱨᱟᱭᱨᱚᱝᱯᱩᱨ ᱨᱮ, ᱟᱫᱚ ᱱᱤᱛᱚᱜ ᱱᱤᱭᱟᱹ ᱵᱟᱨᱥᱤᱧ ᱫᱚ ᱱᱟᱦᱟᱜ ᱟᱹᱛᱩ ᱫᱤᱥᱚᱢ ᱨᱮᱜᱮ ᱢᱮᱱᱟᱜ ᱞᱤᱧᱟ᱾ ᱟᱨ ᱱᱟᱯᱟᱭ ᱵᱟᱲᱟ ᱜᱮ? ᱦᱚᱸ, ᱱᱟᱯᱟᱭ ᱵᱟᱲᱟ ᱜᱮ᱾ ᱟᱹᱛᱩ ᱫᱚ ᱦᱟᱱᱛᱮ ᱤᱭᱟᱹ ᱥᱮᱫ ᱫᱚ, ᱫᱟᱲᱤᱢᱟ ᱥᱮᱫ? ᱵᱟᱝ, ᱦᱟᱱᱮ ᱛᱤᱨᱤᱝ᱾ ᱛᱤᱨᱤᱝ᱾ ᱦᱳᱭ᱾ ᱜᱤᱨᱟᱹᱭ? ᱥᱟᱞᱚᱭ᱾ ᱥᱟᱞᱚᱭ᱾ ᱦᱳᱭ᱾ ᱤᱧ ᱫᱚ ᱜᱤᱨᱟᱹᱭᱤᱧ ᱵᱟᱲᱟᱭᱟ᱾ ᱥᱟᱞᱚᱭ᱾ ᱟᱨ ᱟᱞᱮ ᱫᱚ ᱜᱤᱫᱽᱨᱟᱹ ᱜᱤᱫᱽᱨᱟᱹ ᱜᱮᱞᱮ ᱛᱟᱦᱮᱸ ᱠᱟᱱᱟ, ᱩᱱ ᱡᱚᱠᱷᱚᱱ ᱟᱯᱮ ᱫᱚᱯᱮ ᱯᱷᱤᱞᱢ ᱨᱮᱯᱮ ᱵᱚᱞᱚ ᱟᱠᱟᱱᱟ᱾ ᱴᱟᱴᱟ ᱵᱟᱡᱟᱨ ᱴᱚᱯᱟᱨ ᱥᱟᱫᱚᱢ ᱫᱚ ᱟᱵᱚ ᱜᱤᱫᱽᱨᱟᱹ ᱵᱟᱵᱚ ᱛᱟᱦᱮᱸ ᱠᱟᱱᱟ, ᱤᱧ ᱫᱚ ᱜᱤᱫᱽᱨᱟᱹ ᱜᱮ ᱯᱟᱞᱮᱱᱤᱧ ᱛᱟᱦᱮᱸ ᱠᱟᱱᱟ᱾ ᱟᱹᱰᱤ ᱫᱤᱱ ᱟᱹᱰᱤ ᱫᱤᱱ ᱜᱮ ᱦᱩᱭᱮᱱᱟ᱾ ᱦᱮᱸ᱾ 8-10 ᱵᱚᱪᱷᱚᱨ ᱜᱟᱱ᱾ ᱵᱟᱝ, ᱚᱱᱟ ᱠᱷᱚᱱ ᱦᱚᱸ ᱰᱷᱮᱨ ᱜᱮ᱾ ᱢᱟᱱᱮ ᱦᱩᱭᱱᱟ᱾ ᱟᱹᱞᱤᱧᱟᱜ ᱪᱮᱱᱮᱞ ᱨᱮ ᱫᱟᱫᱟ, ᱟᱹᱞᱤᱧ ᱨᱮᱱ ᱥᱟᱵᱥᱠᱨᱟᱭᱵᱟᱨ ᱠᱚ ᱟᱨ ᱟᱢ ᱨᱮᱱ ᱯᱷᱮᱱ ᱠᱚ ᱪᱮᱫ ᱮᱢ ᱢᱮᱱ ᱧᱚᱜ ᱟᱠᱚᱣᱟ? ᱤᱱᱟᱹᱜ ᱤᱧ ᱢᱮᱱᱟ, ᱟᱫᱚ ᱱᱚᱣᱟ ᱪᱮᱱᱮᱞ ᱥᱟᱱᱟᱢ ᱠᱚ ᱥᱟᱵᱥᱠᱨᱟᱭᱤᱵ ᱛᱟᱵᱚᱱ ᱯᱮ᱾ ᱦᱮᱸ᱾ ᱟᱞᱚᱵᱚᱱ ᱦᱤᱲᱤᱧ ᱢᱟ᱾ ᱦᱮᱸ᱾ ᱟᱨ ᱞᱟᱭᱤᱠ ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱴᱷᱮᱱᱤᱧ ᱱᱮᱦᱚᱨᱚᱜ ᱠᱟᱱᱟ᱾ ᱟᱹᱵᱤᱱᱟᱜ ᱪᱮᱱᱮᱞ ᱠᱚᱫᱚ ᱢᱮᱱᱟᱜᱼᱟ? ᱟᱹᱞᱤᱧᱟᱜ ᱪᱮᱱᱮᱞ ᱢᱮᱱᱟᱜᱼᱟ᱾ ᱟᱹᱞᱤᱧᱟᱜ ᱪᱮᱱᱮᱞ ᱫᱚ ᱦᱩᱭᱩᱜ ᱠᱟᱱᱟ ᱠᱚᱨᱩᱬᱟᱠᱚᱨ ᱥᱚᱨᱮᱱ ᱚᱯᱷᱤᱥᱤᱭᱟᱞ᱾ ᱟᱪᱪᱷᱟ᱾ ᱦᱮᱸ, ᱟᱹᱰᱤ ᱜᱟᱱ ᱦᱚᱲ ᱵᱟᱠᱚ ᱵᱟᱲᱟᱭ ᱟᱠᱟᱫᱼᱟ᱾ ᱩᱱ ᱡᱚᱦᱚᱜ ᱫᱚ ᱛᱟᱦᱮᱱ ᱡᱟᱦᱟᱸ ᱟᱞᱮ ᱛᱟᱲᱟᱢ ᱛᱮᱞᱮ ᱪᱟᱞᱟᱣ ᱞᱮᱱᱟ ᱵᱟᱹᱨᱯᱟᱫᱟ ᱠᱷᱚᱱ ᱫᱤᱞᱞᱤ᱾ ᱦᱳᱭ, ᱦᱳᱭ᱾ ᱦᱳᱭ, ᱦᱳᱭ᱾ ᱩᱱ ᱡᱚᱦᱚᱜ ᱜᱮ ᱱᱟᱦᱟᱜ ᱞᱤᱧ ᱠᱷᱩᱞᱟᱹᱣ ᱞᱮᱫᱼᱟ᱾ ᱟᱨ ᱩᱱ ᱡᱚᱦᱚᱜ ᱠᱷᱚᱱ ᱛᱟᱞᱟᱨᱮ, ᱚᱱᱟ ᱯᱚᱨᱮ ᱫᱚ ᱵᱚᱱᱫ ᱧᱚᱜ ᱞᱮᱫᱼᱟ ᱞᱤᱧ ᱛᱟᱦᱮᱱ᱾ ᱟᱨᱦᱚᱸ ᱱᱤᱭᱟᱹ ᱵᱟᱨᱥᱤᱧ ᱫᱚ ᱱᱟᱦᱟᱜ ᱞᱤᱧ ᱟᱨ ᱫᱚᱦᱲᱟ ᱞᱤᱧ ᱪᱟᱹᱞᱩ ᱨᱩᱣᱟᱹᱲ ᱟᱠᱟᱫᱼᱟ᱾ ᱟᱨ ᱟᱹᱞᱤᱧ ᱫᱚ ᱰᱮᱞᱤ ᱵᱞᱚᱜᱥ ᱞᱤᱧ ᱟᱹᱜᱩᱭᱮᱫᱼᱟ᱾ ᱰᱮᱞᱤ ᱜᱮ? ᱦᱳᱭ᱾ ᱦᱳᱭ᱾ ᱟᱹᱞᱤᱧᱟᱜ ᱪᱮᱱᱮᱞ ᱨᱮᱭᱟᱜ ᱧᱩᱛᱩᱢ ᱫᱚ ᱥᱚᱨᱚᱥᱚᱛᱤ ᱥᱚᱛᱭᱚ ᱮᱠᱥᱯᱨᱮᱥ᱾ ᱟᱪᱪᱷᱟ, ᱟᱪᱪᱷᱟ᱾ ᱥᱚᱨᱚᱥᱚᱛᱤ? ᱥᱚᱛᱭᱚ ᱮᱠᱥᱯᱨᱮᱥ᱾ ᱥᱚᱛᱭᱚ ᱮᱠᱥᱯᱨᱮᱥ, ᱵᱟᱝ? ᱦᱮᱸ᱾ ᱟᱫᱚ ᱥᱟᱱᱟᱢ ᱠᱚ ᱚᱱᱟ ᱠᱚᱴᱷᱮᱱ ᱱᱮᱦᱚᱨᱚᱜ ᱠᱟᱹᱱᱟᱹᱧ, ᱥᱟᱱᱟᱢ ᱠᱚᱴᱷᱮᱱ᱾ ᱟᱫᱚ ᱱᱚᱜᱼᱚ ᱱᱚᱝᱠᱟ, ᱦᱮᱸ᱾ ᱱᱚᱜᱼᱚ ᱱᱚᱝᱠᱟ ᱵᱞᱚᱜ ᱵᱷᱤᱰᱤᱭᱳ ᱠᱚᱞᱮ ᱵᱮᱱᱟᱣᱮᱫᱼᱟ᱾ ᱟᱫᱚ ᱚᱱᱟᱜᱮ ᱥᱟᱱᱟᱢ ᱠᱚᱴᱷᱮᱱᱤᱧ ᱱᱮᱦᱚᱨᱚᱜ ᱠᱟᱱᱟ, ᱡᱚᱛᱚ ᱦᱚᱲ ᱜᱮ, ᱟᱨ ᱡᱚᱛᱚ ᱦᱚᱲᱟᱜ ᱪᱮᱱᱮᱞ ᱜᱮ ᱛᱟᱞᱮ ᱥᱟᱵᱥᱠᱨᱟᱭᱤᱵ ᱢᱟ, ᱞᱟᱭᱤᱠ ᱢᱟ, ᱥᱮᱭᱟᱨ ᱢᱟ, ᱚᱱᱟ ᱫᱚ ᱟᱞᱚ ᱦᱤᱲᱤᱧ ᱢᱟ, ᱵᱷᱤᱰᱤᱭᱳ ᱠᱚ ᱧᱮᱞ ᱢᱟ᱾ ᱟᱨ ᱵᱮᱥ ᱵᱩᱡᱷᱟᱹᱜᱼᱟ ᱵᱟᱭ ᱵᱩᱡᱷᱟᱹᱜᱼᱟ, ᱚᱱᱟ ᱦᱚᱸ ᱠᱚᱢᱮᱱᱴ ᱫᱣᱟᱨᱟ ᱛᱮ ᱞᱟᱹᱭ ᱟᱞᱮ ᱯᱮ᱾ ᱦᱮᱸ᱾ ᱚᱠᱟ ᱠᱚᱨᱮ ᱞᱮ ᱜᱟᱱᱟ, ᱵᱟᱞᱮ ᱜᱟᱱᱮᱜᱼᱟ, ᱪᱮ ᱟᱹᱲᱤᱥᱚᱜᱼᱟ ᱯᱮ, ᱟᱹᱲᱤᱥᱟᱜ ᱠᱚ ᱯᱟᱪᱷᱮᱱ ᱚᱠᱟ ᱠᱚᱨᱮ ᱱᱟᱦᱟᱜ ᱞᱮ ᱫᱮᱠᱷᱟᱣ ᱟᱯᱮ ᱠᱷᱟᱱ, ᱦᱮᱸ᱾ ᱯᱟᱪᱷᱮᱱ ᱢᱚᱱᱮ ᱠᱚᱨᱮ ᱟᱹᱲᱤᱥ ᱠᱚ ᱛᱟᱦᱮᱱᱟ᱾ ᱮᱱᱠᱷᱟᱱ ᱫᱚ ᱠᱚᱢᱮᱱᱴ ᱢᱟᱫᱽᱫᱷᱚᱢ ᱛᱮ ᱞᱟᱹᱭ ᱟᱞᱮ ᱯᱮ᱾ ᱱᱚᱣᱟ ᱫᱚ ᱵᱟᱭ ᱜᱟᱱᱚᱜ ᱠᱟᱱᱟ, ᱱᱚᱝᱠᱟ ᱫᱚ ᱵᱟᱭ ᱜᱟᱱᱚᱜ ᱠᱟᱱᱟ᱾ ᱦᱮᱸ᱾ ᱛᱚ ᱴᱷᱤᱠ ᱜᱮᱭᱟ᱾ ᱟᱹᱞᱤᱧ ᱯᱟᱥᱴᱟ ᱥᱮᱫ ᱠᱷᱚᱱ ᱦᱚᱸ ᱟᱹᱵᱤᱱ ᱞᱟᱹᱜᱤᱫ ᱟᱨ ᱟᱯᱮ ᱚᱲᱟᱜ ᱦᱚᱲ ᱞᱟᱹᱜᱤᱫ, ᱡᱚᱛᱚ ᱦᱚᱲ ᱞᱟᱹᱜᱤᱫ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾